ᱟᱹᱰᱤ ᱢᱚᱡᱽ, ᱟᱹᱰᱤ ᱱᱟᱯᱟᱭ᱾ ᱱᱚᱝᱠᱟ ᱜᱮ ᱟᱫᱚ ᱥᱤᱝᱜᱟᱨ ᱤᱧ ᱱᱮᱣᱛᱟ ᱠᱚᱣᱟ, ᱛᱚᱵᱮ ᱚᱱᱟ ᱢᱟᱲᱟᱝ ᱨᱮ ᱡᱮᱦᱮᱛᱩ ᱱᱩᱠᱩ ᱢᱟᱹᱫᱟᱹᱲᱤᱭᱟᱹ ᱠᱚ ᱧᱮᱞᱮᱫ ᱠᱚᱣᱟ, ᱵᱟᱹᱭ ᱵᱟᱹᱭ ᱛᱮᱠᱚ ᱩᱫᱽᱜᱟᱹᱨᱚᱜ ᱠᱟᱱ ᱛᱟᱞᱮᱭᱟ, ᱦᱮᱸ ᱥᱮ? ᱯᱮᱭᱟ ᱯᱮᱭᱟ ᱥᱤᱝᱜᱟᱨᱟᱜ ᱠᱚ ᱨᱩ ᱟᱠᱟᱫ ᱛᱟᱵᱚᱱᱟ᱾ ᱟᱫᱚ ᱡᱟᱦᱟᱸ ᱛᱤᱱᱟᱹᱜ ᱵᱚᱱ ᱢᱮᱱ ᱜᱮᱭᱟ, ᱮᱱᱮᱡ ᱥᱮᱨᱮᱧ ᱫᱚ ᱨᱟᱹᱥᱠᱟᱹᱣᱟᱱ ᱡᱤᱱᱤᱥ ᱠᱟᱱ ᱛᱟᱵᱚᱱᱟ, ᱛᱚᱵᱮ ᱠᱚᱥᱴᱚ ᱦᱚᱸ ᱢᱮᱱᱟᱜ ᱟᱠᱟᱫ ᱜᱮᱭᱟ, ᱦᱮᱸ ᱪᱮ? ᱛᱚᱵᱮ ᱪᱚᱞᱚ, ᱤᱧᱟᱹᱜ ᱢᱚᱱ ᱦᱚᱸ ᱱᱤᱭᱟᱹ ᱜᱮᱭ ᱢᱮᱱᱟ ᱡᱮ ᱡᱚᱛᱚ ᱦᱚᱲᱟᱜ ᱛᱤ ᱨᱮᱱᱟᱜ ᱠᱟᱹᱴᱩᱵ ᱡᱮᱢᱚᱱ ᱵᱟᱝ ᱥᱚᱢᱟᱱ ᱛᱟᱵᱚᱱᱟ, ᱡᱚᱛᱚ ᱦᱚᱲᱟᱜ ᱢᱚᱱ ᱦᱚᱸ ᱵᱟᱝ ᱥᱚᱢᱟᱱ ᱛᱟᱵᱚᱱᱟ᱾ ᱚᱠᱚᱭ ᱫᱚᱵᱚᱱ ᱠᱩᱥᱤᱭᱟᱜᱼᱟ ᱨᱳᱢᱟᱱᱥ, ᱚᱠᱚᱭ ᱫᱚᱵᱚᱱ ᱠᱩᱥᱤᱭᱟᱜᱼᱟ ᱥᱴᱮᱡ ᱨᱮ ᱪᱟᱱᱥ, ᱛᱚ ᱢᱤᱫ ᱵᱟᱨ ᱦᱚᱲ ᱦᱚᱸᱵᱚᱱ ᱠᱩᱥᱤᱭᱟᱜ ᱜᱮᱭᱟ ᱥᱴᱮᱡ ᱨᱮᱫᱚ ᱠᱩᱲᱤ ᱠᱚᱣᱟᱜ ᱨᱮᱠᱚᱨᱰᱤᱝ ᱰᱟᱱᱥ, ᱦᱮᱸ ᱪᱮ? ᱛᱚᱵᱮ ᱡᱩᱫᱤ ᱧᱤᱫᱟᱹ ᱛᱟᱦᱮᱸ ᱠᱚᱜᱼᱟ, ᱵᱟᱹᱲᱛᱤ ᱠᱟᱛᱮᱧ ᱮᱱᱮᱡ ᱦᱚᱪᱚ ᱠᱮᱠᱚ ᱠᱮᱭᱟ᱾ ᱡᱮᱦᱮᱛᱩ ᱱᱤᱛᱚᱜ ᱫᱚ ᱵᱮᱲᱟ ᱠᱚᱭ ᱨᱟᱠᱟᱵ ᱟᱠᱟᱱᱟ, ᱚᱱᱠᱟᱱᱟᱜ ᱫᱚ ᱟᱥᱟ ᱠᱚᱨᱤ ᱵᱟᱝ ᱥᱚᱵᱷᱟᱜᱼᱟ᱾ ᱡᱚᱛᱚ ᱦᱚᱲ ᱜᱮ ᱮᱱᱮᱡ ᱜᱮᱯᱮ ᱠᱷᱚᱡᱚᱜ ᱛᱟᱵᱚᱱᱟ, ᱢᱮᱱᱫᱚ ᱟᱞᱮ ᱨᱮᱱ ᱠᱚ ᱥᱮᱨᱮᱧᱟ ᱟᱨ ᱟᱯᱮ ᱫᱚᱯᱮ ᱮᱱᱮᱡ ᱛᱟᱵᱚᱱᱟ, ᱦᱮᱸ ᱪᱮ? ᱚᱱᱠᱟ ᱠᱟᱛᱮ ᱟᱠᱷᱲᱟ ᱦᱟᱸᱜ ᱢᱟᱲᱟᱝ ᱥᱮᱫ ᱤᱫᱤᱭ ᱛᱟᱵᱚᱱᱟ᱾ ᱟᱫᱚ ᱵᱟᱹᱧ ᱵᱩᱡᱷᱟᱹᱣ ᱫᱟᱲᱮᱭᱟᱜ ᱛᱟᱭᱟ ᱵᱚᱭᱦᱟ, ᱪᱮᱫ ᱪᱚᱭ ᱞᱟᱹᱭ ᱫᱚ, ᱢᱟᱛᱟᱞ ᱠᱟᱱᱟ, ᱵᱟᱹᱧ ᱵᱩᱡᱷᱟᱹᱣ᱾ ᱡᱟᱭ ᱵᱟᱝ ᱞᱟᱛᱟᱨ ᱦᱮᱡ ᱟᱬᱜᱚᱜ ᱠᱟᱱᱟ, ᱛᱚᱠᱷᱚᱱᱮᱢ ᱞᱟᱹᱭᱟᱹᱧᱟ, ᱦᱮᱸ ᱥᱮ? ᱟᱨ ᱫᱟᱫᱟ ᱛᱟᱠᱚ 5 ᱢᱤᱱᱤᱴ ᱤᱧ ᱟᱲᱟᱜ ᱠᱟᱯᱮ ᱠᱟᱱᱟ, ᱴᱷᱤᱠ ᱜᱮᱭᱟ? ᱟᱯᱮᱭᱟᱜ ᱡᱩᱫᱤ ᱚᱱᱠᱟᱱᱟᱜ ᱠᱟᱹᱢᱤ ᱦᱚᱨᱟ ᱠᱚ ᱢᱮᱱᱟᱜ ᱟᱠᱟᱫ ᱠᱷᱟᱱ, ᱯᱮᱴᱨᱳᱞ ᱠᱚ ᱠᱚᱢ ᱜᱮ ᱠᱷᱟᱱ ᱵᱷᱚᱨᱟᱣ ᱟᱹᱜᱩᱭ ᱛᱟᱵᱚᱱ ᱯᱮ, ᱟᱨ ᱵᱟᱹᱧ ᱟᱲᱟᱜ ᱯᱮᱭᱟ, ᱦᱮᱸ ᱪᱮ? ᱟᱨ ᱵᱟᱹᱲᱛᱤ ᱟᱠᱟᱱ ᱠᱷᱟᱱ ᱫᱚ ᱜᱤᱰᱤ ᱦᱚᱴᱚ ᱠᱟᱛᱟ ᱠᱚ᱾ ᱤᱧᱟᱹᱜ ᱠᱟᱛᱷᱟ ᱫᱚ ᱮᱴᱟᱜ ᱧᱚᱜ ᱜᱮᱭᱟ, ᱵᱩᱡᱷᱟᱹᱣ ᱦᱩᱭᱩᱜᱼᱟ, ᱦᱮᱸ ᱪᱮ? ᱵᱷᱮᱱᱛᱟ ᱛᱤᱧ ᱨᱚᱲ ᱛᱟᱵᱚᱱᱟ᱾ ᱟᱨ ᱡᱩᱫᱤ ᱵᱮᱥ ᱯᱮ ᱵᱩᱡᱷᱟᱹᱣ ᱠᱷᱟᱱ, ᱛᱟᱦᱚᱞᱮ ᱫᱚ ᱫᱩᱲᱩᱵ ᱯᱮ, ᱟᱞᱚᱢ ᱢᱮᱱᱟ ᱡᱮ ᱵᱟᱹᱵᱞᱩ ᱫᱟᱭ ᱞᱟᱜᱟᱭᱮᱫ ᱞᱮᱭᱟ, ᱱᱚᱣᱟ ᱠᱟᱛᱷᱟ ᱫᱚ ᱵᱟᱝ ᱠᱟᱱᱟ᱾ ᱟᱯᱮᱭᱟᱜ ᱥᱩᱵᱤᱫᱷᱟ ᱞᱟᱹᱜᱤᱫ ᱛᱮ ᱟᱨ ᱵᱟᱹᱧ ᱟᱬᱜᱚ ᱦᱚᱪᱚ ᱟᱯᱮᱭᱟ᱾ ᱡᱟᱦᱟᱸ ᱛᱤᱱᱟᱹᱜ ᱯᱨᱳᱜᱨᱟᱢ ᱦᱩᱭᱩᱜᱼᱟ, ᱱᱚᱰᱮ ᱜᱮ ᱟᱫᱚᱧ ᱫᱩᱲᱩᱵ ᱠᱟᱯᱮᱭᱟ᱾ ᱟᱨ ᱚᱱᱠᱟ ᱵᱟᱹᱲᱛᱤ ᱨᱚᱲ ᱨᱮᱱᱟᱜ ᱥᱚᱢᱚᱭ ᱠᱚᱦᱚᱸ ᱵᱟᱹᱧ ᱧᱟᱢᱟ᱾ ᱛᱚᱵᱮ ᱱᱚᱰᱮ ᱱᱚᱜᱼᱚᱭ ᱡᱮ ᱱᱚᱣᱟ ᱯᱟᱛᱟ ᱨᱮᱵᱚᱱ ᱥᱮᱴᱮᱨ ᱟᱠᱟᱱ ᱛᱟᱵᱚᱱᱟ, ᱰᱟᱺᱜᱩᱣᱟᱹ ᱠᱚᱲᱟ ᱫᱚ ᱪᱮᱫ ᱠᱚ ᱢᱚᱱᱮᱭᱟ? ᱰᱟᱺᱜᱩᱣᱟᱹ ᱠᱚᱲᱟ ᱫᱚ ᱢᱚᱱᱮ ᱢᱚᱱᱮ ᱫᱚᱠᱚ ᱢᱮᱱᱟ, "ᱮᱭᱟ, ᱫᱟᱫᱟ ᱛᱟᱠᱚ ᱜᱮ ᱱᱟᱯᱟᱭ ᱫᱚ ᱢᱮᱱᱟᱜ ᱟᱠᱟᱫ ᱠᱚᱣᱟ", ᱢᱟᱱᱮ ᱡᱟᱦᱟᱸᱭ ᱵᱚᱱ ᱵᱟᱹᱦᱩ ᱡᱚᱝ ᱟᱠᱟᱫ᱾ ᱟᱨ ᱵᱟᱹᱦᱩᱣᱟᱱ ᱠᱚᱲᱟ ᱫᱚ ᱪᱮᱫ ᱵᱚᱱ ᱢᱮᱱᱟ? "ᱵᱟᱭᱟ ᱵᱟᱹᱵᱩ, ᱵᱟᱹᱦᱩᱣᱟᱱ ᱠᱚᱲᱟ ᱫᱚ ᱟᱹᱰᱤ ᱠᱚᱥᱴᱚ ᱨᱮ ᱢᱮᱱᱟᱜ ᱟᱠᱟᱫ ᱵᱚᱱᱟ, ᱰᱟᱺᱜᱩᱣᱟᱹ ᱠᱚᱲᱟ ᱜᱮ ᱵᱮᱥ ᱢᱮᱱᱟᱜ ᱟᱠᱟᱫ ᱠᱚᱣᱟ", ᱦᱮᱸ ᱪᱮ? ᱠᱟᱛᱷᱟ ᱫᱚ ᱦᱩᱭᱩᱜ ᱠᱟᱱᱟ, ᱱᱟᱯᱟᱭ ᱥᱮ ᱵᱮᱥ ᱫᱚ ᱚᱠᱚᱭ ᱜᱮ ᱵᱟᱹᱱᱩᱜ ᱟᱠᱟᱫ ᱵᱚᱱᱟ, ᱟᱵᱚᱣᱟᱜ ᱪᱤᱱᱛᱟᱹ ᱫᱷᱟᱨᱟ ᱜᱮ ᱵᱚᱫᱚᱞ ᱜᱮ ᱛᱟᱵᱚᱱᱟ᱾ ᱰᱟᱺᱜᱩᱣᱟᱹ ᱠᱚᱲᱟ ᱫᱚ ᱛᱤᱨᱮᱠᱚ ᱪᱤᱱᱛᱟᱹᱜ ᱠᱟᱱᱟ? ᱧᱤᱫᱟᱹ ᱫᱟᱠᱟ ᱡᱚᱢ ᱠᱤᱫᱩᱵ ᱛᱟᱭᱚᱢ᱾ ᱡᱚᱠᱷᱚᱱ ᱜᱤᱛᱤᱡᱚᱜ ᱵᱚᱱ ᱪᱟᱞᱟᱜᱼᱟ, ᱛᱚᱠᱷᱚᱱ ᱫᱚᱠᱚ ᱢᱮᱱᱟ, "ᱫᱟᱫᱟ ᱛᱟᱠᱚ ᱜᱮ ᱴᱷᱤᱠ ᱢᱮᱱᱟᱜ ᱟᱠᱟᱫ ᱠᱚᱣᱟ᱾" ᱟᱨ ᱵᱟᱹᱦᱩᱣᱟᱱ ᱠᱚᱲᱟ ᱫᱚ ᱛᱤᱱ ᱥᱚᱢᱚᱭ ᱠᱚ ᱢᱮᱱᱫᱟ, ᱦᱩᱰᱤᱧ ᱵᱚᱭᱦᱟ ᱫᱚᱠᱚ ᱴᱷᱤᱠ ᱢᱮᱱᱟᱜ ᱟᱠᱟᱫ ᱠᱚᱣᱟ᱾ ᱱᱚᱜᱼᱚ ᱱᱚᱝᱠᱟᱱ ᱢᱟᱞᱟ, ᱢᱮᱱᱫᱚ ᱢᱮᱞᱟ ᱴᱟᱺᱰᱤ, ᱡᱟᱛᱨᱟ ᱴᱟᱺᱰᱤ, ᱯᱟᱛᱟ ᱴᱟᱺᱰᱤ ᱪᱟᱞᱟᱜ ᱥᱚᱢᱚᱭ᱾ ᱢᱟᱱᱮ ᱰᱟᱺᱜᱩᱣᱟᱹ ᱠᱚᱲᱟ ᱫᱚ ᱡᱟᱦᱟᱸ ᱨᱮᱜᱮᱢ ᱪᱟᱞᱟᱣ ᱫᱟᱲᱮᱭᱟᱜᱼᱟ, ᱵᱟᱹᱦᱩᱣᱟᱱ ᱠᱚᱲᱟ ᱫᱚ ᱵᱟᱢ ᱥᱮᱱ ᱫᱟᱲᱮᱭᱟᱜᱼᱟ᱾ ᱪᱮᱫᱟᱜ ᱥᱮ ᱞᱟᱦᱟᱨᱮ ᱢᱤᱫᱴᱮᱱ ᱡᱷᱟᱹᱱᱴᱤ ᱢᱮᱱᱟᱜ ᱟᱠᱟᱫᱟ, ᱦᱮᱸ ᱪᱮ? ᱚᱱᱟ ᱫᱚᱱ ᱛᱟᱢ ᱦᱩᱭᱩᱜ ᱛᱟᱢᱟ᱾ ᱟᱨ ᱚᱱᱟ ᱡᱷᱟᱹᱱᱴᱤ ᱫᱚ ᱚᱠᱚᱭ ᱠᱚᱣᱟᱜ ᱫᱚ ᱦᱩᱰᱤᱧ ᱜᱮ ᱛᱟᱵᱚᱱᱟ, ᱚᱠᱚᱭ ᱠᱚᱣᱟᱜ ᱫᱚ ᱩᱥᱩᱞ ᱜᱮᱭᱟ᱾ ᱡᱷᱟᱹᱱᱴᱤ ᱢᱟᱱᱮ ᱯᱮ ᱵᱩᱡᱷᱟᱹᱣᱮᱫ ᱜᱮᱭᱟ ᱥᱮ, ᱵᱟᱹᱦᱩ ᱢᱮᱱᱟᱭ ᱠᱟᱫᱮᱭᱟ, ᱦᱮᱸ ᱪᱮ? ᱮᱠᱫᱚᱢ ᱵᱟᱠᱚ ᱥᱮᱱ ᱦᱚᱪᱚ ᱟᱢᱟ᱾ ᱟᱫᱚ ᱚᱱᱟᱛᱤᱧ ᱢᱮᱱᱟ, ᱢᱮᱨᱚᱢ ᱪᱩᱯᱤ ᱦᱩᱰᱤᱧ ᱜᱮᱭᱟ, ᱥᱮᱛᱟ ᱪᱩᱯᱤ ᱵᱟᱸᱠᱟ᱾ ᱟᱨ ᱱᱮᱛᱟᱨ ᱠᱚᱲᱟ ᱠᱩᱲᱤ ᱫᱩᱞᱟᱹᱲ ᱧᱮᱞ ᱯᱮ ᱚᱠᱟ ᱞᱮᱠᱟ᱾ ᱟᱨᱮ ᱥᱟᱭᱠᱮᱞ ᱨᱮᱱᱟᱜ ᱵᱟᱨᱭᱟ ᱪᱟᱠᱟ, ᱵᱷᱮᱱ ᱨᱮᱱᱟᱜ ᱫᱚ ᱛᱤᱱ, ᱛᱚᱵᱮ ᱵᱟᱹᱦᱩ ᱡᱟᱞᱟᱛᱮ ᱫᱟᱫᱟ ᱛᱟᱠᱚᱣᱟᱜ ᱡᱤᱵᱚᱱ ᱠᱮᱨᱳᱥᱤᱱ᱾ ᱦᱮᱸ ᱪᱮ? ᱯᱳᱞᱴᱨᱤ ᱥᱤᱢ, ᱯᱳᱞᱴᱨᱤ ᱥᱤᱢ ᱫᱟᱢ ᱫᱚ ᱠᱚᱢ ᱜᱮᱭᱟ, ᱫᱮᱥᱤ ᱠᱷᱟᱱ ᱫᱚ ᱵᱮᱥᱤ᱾ ᱛᱚᱵᱮ ᱥᱟᱭᱟ ᱥᱟᱹᱲᱤᱢ ᱠᱤᱨᱤᱧ ᱟᱠᱚ ᱠᱷᱟᱱ ᱵᱟᱹᱦᱩ ᱫᱚᱠᱚ ᱠᱩᱥᱤ᱾ ᱦᱮᱸ ᱥᱮ? ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ᱾ ᱯᱩᱥᱤ ᱫᱚᱠᱚ ᱨᱟᱜᱟ ᱢᱤᱭᱩ ᱢᱤᱭᱩ, ᱥᱮᱛᱟ ᱫᱚᱠᱚ ᱵᱷᱩᱜᱟ᱾ ᱟᱨ ᱵᱟᱹᱦᱩ ᱠᱩᱲᱤᱭᱟᱜ ᱥᱚᱵᱷᱟᱵ ᱠᱟᱱ ᱱᱤᱡᱮ ᱡᱟᱶᱟᱭᱟᱜ ᱟᱱᱰᱟᱨ ᱯᱮᱱᱴ ᱯᱚᱠᱮᱴ ᱠᱚ ᱥᱩᱜᱟ᱾ ᱦᱮᱸ ᱪᱮ? ᱟᱪᱪᱷᱟ, ᱱᱚᱣᱟ ᱫᱚ ᱵᱟᱹᱲᱤᱡ ᱫᱚ ᱪᱮᱫ ᱦᱚᱸ ᱟᱞᱚᱯᱮ ᱢᱚᱱᱮᱭᱟ᱾ ᱟᱱᱰᱟᱨ ᱯᱮᱱᱴ ᱯᱚᱠᱮᱴ ᱫᱚ ᱪᱮᱫᱟᱜ ᱠᱚ ᱥᱩᱜ ᱮᱫᱟ, ᱚᱱᱟ ᱨᱮᱱᱟᱜ ᱠᱟᱨᱚᱱ ᱢᱮᱱᱟᱜ ᱟᱠᱟᱫᱟ᱾ ᱱᱮᱛᱟᱨ ᱟᱵᱚ ᱡᱟᱦᱟᱸᱭ ᱵᱚᱭᱦᱟ ᱠᱚ ᱢᱮᱱᱟᱜ ᱟᱠᱟᱫ ᱵᱚᱱᱟ, ᱵᱟᱹᱲᱛᱤ ᱠᱟᱛᱮ ᱦᱟᱱᱟ ᱦᱟᱺᱰᱤ ᱯᱟᱹᱣᱨᱟᱹ ᱥᱮᱫ ᱵᱚᱱ ᱪᱟᱞᱟᱜ ᱠᱟᱱᱟ᱾ ᱟᱫᱚ ᱡᱟᱛᱮ ᱡᱟᱦᱟᱸ ᱛᱤᱱᱟᱹᱜ ᱯᱮ ᱠᱟᱹᱢᱤ ᱟᱹᱜᱩᱭᱮᱫ ᱛᱟᱵᱚᱱᱟ, ᱚᱱᱟ ᱴᱟᱠᱟ ᱯᱚᱭᱥᱟ ᱡᱟᱛᱮ ᱵᱟᱯᱮ ᱠᱷᱚᱨᱪᱟ ᱫᱟᱲᱮᱭᱟᱜ, ᱚᱱᱟ ᱦᱚᱛᱮᱡ ᱛᱮ ᱞᱟᱦᱟ ᱨᱮᱠᱚ ᱥᱩᱜ ᱩᱰᱩᱠ ᱠᱟᱜ ᱠᱟᱱᱟ᱾ ᱦᱮᱸ ᱪᱮ? ᱮᱴᱟᱜ ᱠᱤᱪᱷᱩ ᱫᱚ ᱵᱟᱝ᱾ ᱚᱱᱟᱛᱤᱧ ᱢᱮᱱᱟ, ᱵᱤᱧ ᱫᱚᱠᱚ ᱜᱮᱜᱮᱨᱟ ᱡᱟᱸᱜᱟ ᱨᱮ, ᱥᱤᱠᱲᱤᱡ ᱫᱚᱠᱚ ᱜᱮᱜᱮᱨᱟ ᱡᱚᱦᱟ ᱨᱮ, ᱛᱚᱵᱮ ᱠᱚᱞ ᱵᱟᱝ ᱠᱟᱛᱮ ᱢᱤᱥ ᱠᱚᱞ ᱞᱟᱹᱜᱤᱫ ᱠᱩᱲᱤ ᱜᱮᱠᱚ ᱛᱟᱦᱮᱱᱟ ᱞᱟᱦᱟ ᱨᱮ᱾ ᱦᱮᱸ ᱪᱮ? ᱛᱚᱵᱮ ᱡᱟᱭ ᱦᱳᱠ, ᱮᱱᱟᱱᱤᱧ ᱞᱟᱹᱭ ᱠᱮᱫ ᱞᱮᱠᱟ ᱢᱤᱫ ᱫᱷᱟᱣ ᱮᱱᱮᱡ ᱵᱚᱱ ᱧᱮᱞ ᱠᱟᱜ ᱞᱮᱜᱮ᱾ ᱱᱩᱠᱩ ᱦᱩᱰᱤᱧ ᱦᱩᱰᱤᱧ ᱢᱟᱹᱭ ᱛᱟᱠᱚ ᱢᱮᱱᱟᱜ ᱟᱠᱟᱫ ᱠᱚᱣᱟ, ᱟᱹᱰᱤ ᱠᱚᱥᱴᱚ ᱠᱟᱛᱮ ᱠᱚ ᱥᱟᱯᱲᱟᱣ ᱟᱠᱟᱫᱟ᱾ ᱦᱮᱸ ᱪᱮ? ᱛᱚᱵᱮ ᱢᱟ ᱡᱟᱦᱟᱸᱭ ᱢᱟᱹᱭ ᱛᱟᱠᱚ ᱢᱮᱱᱟᱜ ᱟᱠᱟᱫ ᱯᱮ, ᱢᱟ ᱟᱯᱮ ᱦᱚᱸ ᱚᱠᱛᱚ ᱟᱞᱚ ᱯᱮ ᱵᱤᱞᱚᱢ ᱛᱟᱵᱚᱱᱟ, ᱫᱮᱞᱟ᱾ ᱢᱤᱫᱴᱮᱱ ᱜᱮ ᱮᱱᱮᱡ ᱦᱚᱪᱚ ᱯᱮᱭᱟ, ᱫᱮᱞᱟ, ᱩᱥᱟᱹᱨᱟ ᱧᱚᱜ ᱦᱤᱡᱩᱜ ᱛᱟᱵᱚᱱ ᱯᱮ᱾ ᱟᱪᱪᱷᱟ, ᱫᱮᱞᱟ, ᱢᱟᱹᱭ ᱛᱟᱠᱚ ᱦᱤᱡᱩᱜ ᱯᱮ, ᱫᱮᱞᱟ᱾